ᱦᱚᱸ ᱵᱟᱹᱧ ᱪᱤᱠᱟᱹ ᱟᱠᱟᱱᱟ᱾ ᱵᱟᱦᱨᱮ ᱨᱮᱫᱚ ᱪᱮᱫ ᱥᱟᱰᱮ ᱠᱟᱱᱟ? ᱫᱤᱫᱤ, ᱵᱟᱦᱨᱮ ᱨᱮ ᱵᱤᱧ ᱟᱨ ᱪᱮᱢᱮᱧ ᱠᱚ ᱮᱱᱮᱡ ᱦᱚᱪᱚᱭᱮᱫ ᱠᱤᱱᱟ᱾ ᱪᱚᱞᱚ ᱥᱮ ᱫᱤᱫᱤ, ᱟᱞᱟᱝ ᱦᱚᱸᱞᱟᱝ ᱧᱮᱞ ᱟᱹᱜᱩᱭᱟ᱾ ᱵᱟᱝ᱾ ᱪᱚᱞᱚ ᱥᱮ ᱫᱤᱫᱤ᱾ ᱵᱟᱝᱟ ᱛᱮᱧᱟᱝ᱾ ᱪᱚᱞᱚ ᱥᱮ᱾ ᱵᱟᱝᱟ ᱛᱮᱧᱟᱝ᱾ ᱪᱚᱞᱚ᱾ ᱵᱟᱝᱟ᱾ ᱮᱭ, ᱥᱟᱺᱜᱤᱧ ᱧᱚᱜ ᱨᱮ ᱛᱟᱦᱮᱱ ᱯᱮ᱾ ᱢᱟᱥᱮ, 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 ᱢᱤᱫ ᱫᱷᱟᱨᱮ ᱯᱮ᱾ ᱪᱮᱫ ᱠᱟᱹᱦᱱᱤ ᱟᱵᱚᱱ ᱧᱮᱞ ᱜᱮ ᱥᱮ? ᱯᱩᱭᱥᱟᱹ ᱵᱟᱝ? ᱢᱮᱦᱨᱵᱟᱱ ᱠᱟᱫᱟᱨᱫᱟᱱ ᱛᱟᱞᱤᱭᱟ᱾ ᱮᱱᱮᱡ ᱢᱟ ᱡᱟᱦᱟᱸ ᱠᱚ ᱩᱫᱩᱜᱮᱜᱼᱟ, ᱠᱷᱟᱹᱞᱤ ᱯᱩᱭᱥᱟᱹ ᱮᱲᱮ ᱡᱚᱝ ᱜᱮᱠᱚ ᱦᱮᱡ ᱟᱠᱟᱱᱟ᱾ ᱵᱟᱝᱟ ᱫᱤᱫᱤ, ᱟᱹᱵᱤᱱ ᱫᱚ ᱧᱮᱞ ᱵᱤᱱ ᱥᱮ᱾ ᱪᱚᱞᱚ ᱥᱮᱞᱵᱤ, ᱵᱟᱞᱟᱝ ᱧᱮᱞᱟ᱾ ᱟᱯᱮ ᱥᱮ ᱫᱤᱫᱤ, ᱟᱯᱮ ᱡᱩᱫᱤ ᱥᱟᱹᱨᱤ ᱠᱷᱮᱞᱟ ᱯᱮ ᱩᱫᱩᱜᱟ, ᱛᱚᱵᱮ ᱤᱧ 100 ᱴᱟᱠᱟᱧ ᱮᱢᱟ ᱯᱮᱭᱟ᱾ ᱦᱚᱸ, ᱱᱤᱛᱚᱜ ᱜᱮᱯᱮ ᱧᱮᱞᱟ ᱡᱷᱟᱹᱯᱲᱟᱹ ᱟᱨ ᱪᱩᱢᱠᱤᱭᱟᱜ ᱡᱚᱵᱚᱨᱫᱚᱥᱛ ᱮᱱᱮᱡ᱾ ᱫᱤᱫᱤ, ᱫᱤᱫᱤ, ᱴᱷᱤᱠ ᱜᱮᱭᱟᱢ ᱫᱤᱫᱤ? ᱤᱧ ᱫᱚ ᱴᱷᱤᱠ ᱜᱮᱭᱟ᱾ ᱚᱲᱟᱜ ᱛᱮ ᱪᱚᱞᱚ ᱫᱤᱫᱤ᱾ ᱵᱟᱵᱟ, ᱵᱟᱵᱟ᱾ ᱪᱮᱫ ᱵᱤᱴᱤ? ᱪᱮᱫ ᱪᱤᱠᱟᱹ ᱟᱠᱟᱱᱟ? ᱵᱟᱵᱟ, ᱵᱟᱲᱟᱭᱟᱢ ᱥᱮ, ᱫᱤᱫᱤ ᱟᱨ ᱤᱧ ᱛᱮᱦᱮᱧ ᱵᱤᱧ ᱟᱨ ᱪᱮᱢᱮᱧᱟᱜ ᱠᱷᱮᱞᱟ ᱧᱮᱞᱤᱧ ᱪᱟᱞᱟᱣ ᱞᱮᱱᱟ᱾ ᱪᱮᱢᱮᱧ ᱟᱨ ᱵᱤᱧ ᱠᱷᱮᱞᱟ? ᱦᱳᱭ ᱵᱟᱵᱟ, ᱴᱟᱴᱠᱟ ᱜᱮ ᱩᱱᱤ ᱪᱮᱢᱮᱧ ᱫᱤᱫᱤ ᱧᱮᱞ ᱧᱟᱢ ᱠᱮᱫᱮ ᱠᱷᱟᱱ ᱡᱷᱟᱢᱯᱟᱭᱮᱱᱟᱭ, ᱜᱮᱨᱮᱭᱟ ᱢᱮᱱᱛᱮ᱾ ᱟᱪᱪᱷᱟ ᱵᱤᱴᱤ, ᱟᱹᱵᱤᱱ ᱵᱟᱨ ᱦᱚᱲ ᱢᱩᱫᱽᱨᱮ ᱡᱟᱦᱟᱸᱭ ᱠᱤ ᱵᱟᱦᱟ ᱵᱤᱱ ᱵᱟᱦᱟ ᱞᱮᱜᱼᱟ? ᱦᱳᱭ ᱵᱟᱵᱟ᱾ ᱦᱟᱸ, ᱚᱱᱟ ᱠᱷᱟᱹᱛᱤᱨ ᱛᱮᱜᱮ ᱪᱮᱢᱮᱧ ᱫᱚᱭ ᱨᱟᱹᱜᱤᱭᱮᱱᱟ᱾ ᱵᱟᱦᱟ ᱨᱮᱱᱟᱜ ᱵᱟᱥ ᱫᱚ ᱪᱮᱢᱮᱧ ᱠᱚ ᱨᱟᱹᱜᱤᱭᱟᱜ ᱜᱮᱭᱟ᱾ ᱢᱟᱱᱮ? ᱚᱱᱟ ᱠᱚᱫᱚ ᱟᱢ ᱫᱚ ᱵᱟᱢ ᱵᱩᱡᱷᱟᱹᱣᱟ ᱵᱤᱴᱤ᱾ ᱫᱩ, ᱟᱢ ᱫᱚ ᱡᱟᱹᱯᱤᱫ ᱡᱚᱝ ᱢᱮ, ᱟᱹᱰᱤ ᱜᱟᱱ ᱧᱤᱫᱟᱹᱭᱮᱱᱟ ᱫᱩ᱾ ᱢᱚᱱᱮ ᱦᱩᱭᱩᱜ ᱠᱟᱱᱟ ᱱᱚᱱᱫᱤᱱᱤᱭᱟᱜ ᱦᱚᱲᱢᱚ ᱯᱩᱨᱟᱹ ᱵᱤᱥ ᱪᱟᱵᱟ ᱟᱠᱟᱱ ᱛᱟᱭᱟ᱾ ᱟᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ᱾ ᱱᱤᱛᱚᱜ ᱫᱚ ᱥᱩᱫᱷᱩ ᱢᱚᱴᱟ ᱴᱟᱠᱟ ᱧᱟᱭᱟ, ᱢᱚᱴᱟ ᱴᱟᱠᱟ, ᱢᱚᱴᱟ ᱴᱟᱠᱟ ᱥᱩᱫᱷᱩ᱾ ᱤᱱᱟ? ᱱᱚᱝᱠᱟ ᱛᱮ ᱦᱤᱡᱩᱜ ᱠᱟᱱ ᱛᱟᱦᱮᱸ, ᱱᱩᱠᱩ ᱠᱩᱢᱵᱽᱲᱩ ᱛᱟᱹᱠᱤᱡ ᱟᱠᱟᱫᱤᱧᱟ, ᱛᱟᱹᱠᱤᱡ ᱟᱠᱟᱫᱤᱧᱟ ᱠᱚ᱾ ᱟᱨᱮ, ᱤᱪᱪᱷᱟᱹ ᱛᱮᱢᱟ ᱵᱟᱞᱮ ᱛᱟᱹᱠᱤᱡ ᱟᱠᱟᱫᱮᱭᱟ᱾ ᱟᱫᱚ ᱤᱧ ᱛᱮᱜᱮ ᱛᱮ ᱜᱟᱹᱰᱤ ᱞᱟᱛᱟᱨ ᱵᱚᱞᱚ ᱠᱟᱱᱟ ᱥᱮ ᱪᱮᱫ? ᱭᱟ, ᱵᱟᱹᱧ ᱜᱟᱱᱚᱜᱼᱟ᱾ ᱭᱟ, ᱞᱩᱜᱽᱲᱤ ᱠᱚ ᱧᱟᱢᱟᱹᱧ ᱯᱮᱥᱮ᱾ ᱟᱭᱳ᱾ ᱪᱮᱫ ᱞᱮᱠᱟ ᱵᱮᱱ ᱵᱩᱡᱷᱟᱹᱣᱮᱫᱼᱟ? ᱢᱟᱥᱮ ᱪᱮᱫ ᱵᱚᱱ ᱪᱤᱠᱟᱹᱭᱟ? ᱢᱟᱥᱮ, ᱞᱩᱜᱽᱲᱤ ᱞᱟᱜᱟᱣᱟ? ᱟᱞᱮ ᱫᱚ ᱚᱠᱟ ᱨᱮᱞᱮ ᱧᱟᱢᱟ? ᱤᱧ ᱫᱚ ᱵᱟᱹᱧ ᱵᱟᱲᱟᱭᱟ᱾ ᱤᱧ ᱫᱚ ᱟᱹᱰᱤ ᱡᱳᱨ ᱵᱟᱹᱧ ᱜᱟᱱᱚᱜᱼᱟ᱾ ᱟᱭᱳ ᱜᱳ᱾ ᱟᱯᱮᱭᱟᱜ ᱞᱩᱜᱽᱲᱤ ᱨᱮ ᱤᱢᱟᱹᱧ ᱯᱮᱥᱮ, ᱟᱭᱳ ᱜᱳ᱾ ᱢᱟᱭᱟ, ᱢᱟᱭᱟ ᱠᱚ ᱯᱮᱥᱮ, ᱢᱟᱭᱟ ᱠᱚ ᱯᱮ᱾ ᱵᱟᱯᱞᱟ ᱦᱤᱡᱩᱜ ᱢᱮ, ᱞᱩᱜᱽᱲᱤ ᱠᱷᱚᱡᱚᱜ ᱠᱟᱱᱟ, ᱨᱟᱵᱟᱝ ᱠᱟᱱᱟ᱾ ᱟᱞᱮ ᱴᱷᱮᱱ ᱞᱩᱜᱽᱲᱤ ᱩᱠᱩᱨᱤᱡ ᱵᱟᱹᱱᱩᱜᱼᱟ ᱛᱚ᱾ ᱦᱮᱸ, ᱟᱞᱮ ᱫᱚᱞᱮ ᱪᱟᱞᱟᱣ ᱞᱮᱱ ᱜᱮ᱾ ᱚᱠᱟ ᱞᱮᱠᱟᱱ ᱠᱩᱲᱤ ᱟᱯᱮ ᱫᱚ? ᱚᱱᱠᱟᱱ ᱚᱵᱚᱥᱛᱟ ᱨᱮ ᱵᱟᱹᱜᱤ ᱦᱚᱴᱚ ᱟᱭ ᱠᱟᱱᱟ? ᱫᱮ ᱞᱚᱜᱚᱱ᱾ ᱟᱫᱚ ᱪᱮᱫ ᱯᱮ ᱞᱟᱹᱭᱟ? ᱟᱞᱮ ᱫᱚ ᱥᱟᱹᱲᱤ ᱵᱟᱞᱮ ᱮᱢ ᱫᱟᱲᱮᱭᱟᱜᱼᱟ᱾ ᱵᱟᱯᱮ ᱮᱢᱚᱜᱼᱟ? ᱠᱟᱹᱴᱤᱡ ᱪᱚᱝ ᱟᱹᱲᱤᱥ ᱯᱮ ᱩᱭᱦᱟᱹᱨ ᱠᱮᱭᱟ, ᱞᱚᱜᱚᱱ ᱮᱢᱟᱭ ᱯᱮ᱾ ᱥᱟᱹᱲᱤ ᱞᱮ ᱮᱢᱟᱭ ᱠᱷᱟᱱ ᱟᱞᱮ ᱫᱚ ᱪᱮᱫ ᱞᱮ ᱪᱤᱠᱟᱹᱭᱟ? ᱟᱨ ᱵᱟᱝᱠᱷᱟᱱ ᱜᱩᱡᱩᱜ ᱛᱟᱭᱟ, ᱜᱩᱡᱩᱜ ᱛᱟᱭᱟ᱾ ᱵᱟᱠᱷᱟᱡ ᱩᱨᱱᱟ ᱛᱟᱱᱟᱜ ᱵᱚ ᱮᱢᱟ ᱦᱟᱭᱟ ᱫᱟᱹᱭ᱾ ᱟᱪᱪᱷᱟ, ᱴᱷᱤᱠ ᱜᱮᱭᱟ᱾ ᱞᱚᱜᱚᱱ ᱮᱢᱟᱹᱧ ᱯᱮ᱾ ᱩᱨᱱᱟ ᱮᱢᱟᱹᱧ ᱯᱮ ᱞᱚᱜᱚᱱ᱾ ᱫᱮ, ᱫᱮ, ᱡᱚᱛᱚ ᱦᱚᱲ ᱩᱨᱱᱟ ᱵᱚᱱ ᱮᱢᱟ ᱦᱟᱭ ᱜᱮ᱾ ᱱᱟᱭ ᱥᱟᱵ ᱢᱮ᱾ ᱦᱟᱱᱮ ᱦᱟᱛᱟᱣ ᱢᱮ᱾ ᱱᱮ, ᱱᱮ᱾ ᱢᱟ, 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 ᱞᱚᱜᱚᱱ ᱮᱢᱟᱭ ᱯᱮ᱾ ᱱᱟᱭ᱾ ᱱᱮ᱾ ᱟᱢᱟᱜ ᱦᱚᱸ ᱫᱮ᱾ ᱟᱡ ᱫᱮ᱾ ᱩᱱᱟᱹᱜ ᱩᱨᱱᱟ ᱛᱮᱞᱮ ᱮᱢᱟᱫ ᱢᱮᱭᱟ, ᱟᱨᱦᱚᱸ ᱪᱮᱫ ᱮᱢ ᱠᱷᱚᱡᱚᱜ ᱠᱟᱱᱟ, ᱦᱮᱸ? ᱵᱟᱠᱷᱟᱱ ᱯᱩᱞᱤᱥ ᱴᱷᱮᱱᱤᱧ ᱪᱟᱞᱟᱜᱼᱟ᱾ ᱪᱟᱞᱟᱜ ᱜᱤᱧ᱾ ᱯᱩᱞᱤᱥ? ᱟᱪᱪᱷᱟ, ᱟᱪᱪᱷᱟ, ᱮᱢᱟᱢ ᱠᱟᱹᱱᱟᱹᱧ᱾ ᱦᱳᱭ, ᱦᱳᱭ, ᱦᱳᱭ᱾ ᱦᱟᱱᱮ᱾ ᱟᱢ ᱫᱚ ᱮᱢᱟᱢ᱾ ᱪᱮᱫᱟᱜ ᱮᱢ ᱦᱚᱨᱚᱵᱚᱨᱚᱭᱮᱫ ᱞᱮᱭᱟ? ᱱᱮᱦᱚᱨᱚᱜ ᱠᱟᱱᱟᱞᱮ, ᱫᱟᱭᱟ ᱠᱟᱛᱮ ᱟᱞᱮ ᱩᱨᱱᱟ ᱛᱮᱫ ᱮᱢ ᱠᱟᱜ ᱛᱟᱞᱮ ᱢᱮ᱾ ᱦᱮᱸ, ᱱᱤᱛᱚᱜ ᱫᱚ ᱚᱠᱟ ᱞᱮᱠᱟ ᱵᱩᱡᱷᱟᱹᱜ ᱠᱟᱱᱟ? ᱤᱱᱟᱹ ᱦᱤᱞᱳᱜ ᱫᱟᱫᱟ ᱯᱮ ᱦᱚᱨᱚᱵᱚᱨᱚ ᱞᱮᱫ ᱫᱚ᱾ ᱢᱟ, ᱱᱤᱛᱚᱜ ᱫᱚ ᱵᱩᱡᱷᱟᱹᱣ ᱯᱮ᱾ ᱱᱩᱭ ᱜᱮᱥᱮ ᱠᱟᱹᱭ ᱠᱟᱜ, ᱟᱞᱮ ᱢᱟᱛᱚ ᱵᱟᱞᱮ ᱦᱚᱨᱚᱵᱚᱨᱚ ᱟᱠᱟᱫ ᱢᱮᱭᱟ, ᱫᱟᱭᱟ ᱠᱟᱛᱮ ᱩᱨᱱᱟ ᱛᱮᱫ ᱮᱢ ᱠᱟᱜ ᱛᱟᱞᱮ ᱢᱮ᱾ ᱦᱮᱸ, ᱩᱨᱱᱟᱧ ᱮᱢᱟ ᱯᱮᱭᱟ, ᱡᱩᱫᱤ ᱤᱧᱟᱜ ᱠᱟᱛᱷᱟ ᱨᱮᱯᱮ ᱨᱮᱵᱮᱱ ᱠᱷᱟᱱ, ᱛᱚᱵᱮ ᱮᱱᱟ ᱩᱨᱱᱟᱧ ᱮᱢᱟ ᱯᱮᱭᱟ᱾ ᱱᱚᱣᱟ ᱩᱲᱱᱟ ᱤᱧ ᱠᱩᱥᱤᱛᱮ ᱡᱟᱦᱟᱸᱭ ᱜᱮ ᱢᱤᱫ ᱦᱚᱲᱤᱧ ᱦᱚᱨᱚᱜ ᱟᱭᱟ᱾ ᱡᱩᱫᱤ ᱥᱟᱭ ᱯᱮ ᱮᱢᱟ, ᱛᱟᱦᱚᱞᱮ ᱱᱚᱣᱟ ᱩᱲᱱᱟᱧ ᱮᱢᱟ ᱯᱮᱭᱟ᱾ ᱟᱨ ᱵᱟᱝᱠᱷᱟᱱ ᱟᱛᱳ ᱨᱮ ᱡᱷᱚᱛᱚ ᱦᱚᱲ ᱴᱷᱮᱱᱤᱧ ᱞᱟᱹᱭᱟ, ᱱᱩᱠᱩ ᱠᱩᱲᱤ ᱤᱧ ᱠᱚ ᱯᱟᱸᱡᱟ ᱵᱟᱲᱟᱧ ᱠᱟᱱᱟ᱾ ᱦᱤᱱᱟ, ᱟᱢ ᱠᱚᱫᱚ ᱵᱟᱞᱮ ᱯᱟᱸᱡᱟ ᱵᱟᱲᱟᱭᱮᱫ ᱢᱮᱭᱟ ᱟᱨ ᱟᱢᱟᱜ ᱠᱟᱛᱷᱟ ᱨᱮᱦᱚᱸ ᱵᱟᱞᱮ ᱨᱮᱵᱮᱱᱟ᱾ ᱨᱮᱵᱮᱱ ᱠᱷᱟᱱ ᱯᱮ ᱩᱲᱱᱟ ᱯᱮ ᱧᱟᱢᱟ, ᱟᱨ ᱵᱟᱝᱠᱷᱟᱱ ᱱᱤᱝᱠᱟᱹ ᱛᱮᱜᱮ ᱚᱲᱟᱜ ᱨᱩᱣᱟᱹᱲ ᱦᱩᱭᱩᱜ ᱛᱟᱯᱮᱭᱟ᱾ ᱪᱮᱞᱮ? ᱚᱱᱟ ᱫᱚ ᱟᱯᱮ ᱜᱮ ᱴᱷᱤᱠ ᱯᱮ, ᱨᱮᱵᱮᱱᱟ ᱯᱮ ᱥᱮ ᱵᱟᱝᱟ᱾ ᱪᱮᱞᱮ? ᱨᱮᱵᱮᱱ ᱠᱚ ᱢᱮᱱᱟ, ᱵᱟᱝᱠᱷᱟᱱ ᱚᱲᱟᱜ ᱪᱤᱠᱟᱹ ᱛᱮᱵᱚ ᱪᱟᱞᱟᱜᱼᱟ? ᱴᱷᱤᱠ ᱜᱮᱭᱟ, ᱴᱷᱤᱠ ᱜᱮᱭᱟ, ᱨᱮᱵᱮᱱ ᱤᱱᱟᱹᱧ᱾ ᱦᱮᱸ, ᱱᱤᱛ ᱜᱮᱛᱚ ᱢᱚᱡᱟ ᱢᱟ᱾ ᱫᱮ, ᱫᱚᱦᱚᱭ ᱯᱮ ᱞᱚᱜᱚᱱ ᱱᱚᱰᱮ᱾ ᱦᱮᱸ᱾ ᱵᱟᱧᱪᱟᱣ ᱠᱟᱹᱧ ᱢᱮ ᱪᱟᱸᱫᱚ ᱵᱚᱸᱜᱟ᱾ ᱟᱪᱪᱷᱟ᱾ ᱱᱚᱣᱟ ᱚᱠᱚᱭᱟᱜ ᱠᱟᱱᱟ ᱱᱚᱣᱟ? ᱦᱮᱸ, ᱱᱚᱣᱟ ᱚᱠᱚᱭᱟᱜ ᱠᱟᱱᱟ ᱱᱚᱣᱟ? ᱱᱚᱣᱟ? ᱱᱚᱣᱟ ᱢᱟ ᱥᱮᱞᱵᱤᱭᱟᱜ᱾ ᱟᱪᱪᱷᱟ, ᱟᱪᱪᱷᱟ, ᱟᱪᱪᱷᱟ᱾ ᱢᱟ, ᱟᱯᱮᱭᱟᱜ ᱫᱚ ᱟᱯᱮ ᱤᱫᱤ ᱛᱟᱯᱮ᱾ ᱪᱚᱞᱚ, ᱪᱚᱞᱚ, ᱟᱵᱚ ᱫᱚᱵᱚ ᱤᱫᱤ ᱛᱟᱵᱚᱣᱟ᱾ ᱮᱭ, ᱟᱯᱮ ᱫᱩ ᱪᱟᱞᱟᱜ ᱯᱮ, ᱫᱩ᱾ ᱫᱩ, ᱫᱩ, ᱫᱩ᱾ ᱪᱚᱞᱚ, ᱪᱟᱞᱟᱜ ᱯᱮ᱾ ᱪᱚᱞᱚ ᱭᱟ, ᱪᱚᱞᱚ᱾ ᱱᱚᱝᱠᱟ ᱫᱚ ᱪᱮᱫ ᱮᱢ ᱠᱚᱭᱚᱜ ᱠᱟᱫᱤᱧᱟ? ᱚᱱᱟ ᱦᱟᱛᱟᱣ ᱟᱠᱟᱫ ᱛᱤᱧ ᱛᱮ ᱪᱚᱨᱚᱠᱚᱜ ᱠᱟᱱᱟ᱾ ᱧᱮᱞᱮᱫ ᱢᱤᱭᱟᱹᱧ ᱟᱢ ᱛᱤᱱᱟᱹᱜ ᱮᱢ ᱪᱚᱨᱚᱠᱟ ᱟᱨ ᱛᱤᱱᱟᱹᱜ ᱵᱟᱹᱲᱤᱡ ᱮᱢ ᱢᱚᱱᱮᱧ ᱠᱟᱱᱟ, ᱩᱱᱟᱹᱜ ᱫᱚᱧ ᱵᱟᱝ ᱠᱟᱱᱟ᱾ ᱮᱭ! ᱵᱟᱯᱚ, ᱵᱟᱯᱚ, ᱚᱲᱟᱜ ᱨᱮ ᱢᱮᱱᱟᱜ ᱵᱤᱱᱟ ᱵᱟᱯᱚ? ᱚᱠᱚᱭ ᱫᱚ ᱩᱱᱤ ᱥᱩᱠᱨᱤ ᱞᱮᱠᱟ ᱥᱚᱡᱷᱮ ᱩᱴᱟᱹ ᱵᱚᱞᱚᱱ ᱠᱟᱱᱟᱭ? ᱥᱩᱠᱨᱤ? ᱚᱠᱚᱭ ᱠᱟᱱᱟ ᱥᱩᱠᱨᱤ? ᱳ, ᱱᱩᱭ ᱢᱟ ᱤᱧ ᱠᱟᱠᱟ᱾ ᱮᱦᱮ, ᱫᱟᱠᱟ ᱵᱟᱞᱟᱝ ᱡᱚᱢ ᱪᱟᱵᱟ ᱟᱠᱟᱫ ᱫᱚ᱾ ᱪᱤᱠᱟᱹ ᱟᱠᱟᱱᱟ? ᱚᱲᱟᱜ ᱨᱮ ᱡᱟᱦᱟᱸ ᱜᱮ ᱦᱮᱱᱟᱜ, ᱤᱱᱟᱹ ᱜᱮ ᱮᱢᱟᱭ ᱦᱩᱭᱩᱜᱼᱟ᱾ ᱵᱟᱰᱟᱭᱟᱢ, ᱠᱟᱠᱟ ᱥᱮ ᱠᱷᱩᱵ ᱵᱷᱟᱹᱜᱤ ᱦᱚᱲ ᱠᱟᱱᱟᱭ᱾ ᱠᱟᱹᱴᱤᱡ ᱡᱟᱹᱥᱛᱤ ᱡᱚᱢᱟᱭ ᱤᱱᱟᱹ᱾ ᱠᱟᱠᱟ, ᱩᱱᱟᱹᱜ ᱫᱤᱱ ᱯᱚᱨᱮ ᱱᱩᱭ ᱦᱚᱛᱚᱵᱷᱟᱜᱟᱢ ᱩᱭᱦᱟᱹᱨ ᱠᱮᱫᱮ ᱫᱚ ᱠᱟᱠᱟ᱾ ᱢᱮᱱᱠᱷᱟᱱ ᱚᱵᱮᱲᱟᱢ ᱦᱮᱡ ᱮᱱ ᱫᱚ, ᱚᱲᱟᱜ ᱨᱮᱢᱟ ᱵᱟᱹᱱᱩᱜ ᱟᱱ ᱫᱟᱠᱟ᱾ ᱵᱟᱝᱟ ᱠᱟᱠᱟ, ᱡᱟᱦᱟᱱᱟᱜ ᱜᱤᱧ ᱵᱮᱵᱚᱥᱛᱷᱟ ᱟᱢ ᱜᱮ᱾ ᱤᱧ ᱢᱟ ᱟᱹᱰᱤ ᱡᱳᱨ ᱨᱮᱸᱜᱮᱡ ᱟᱠᱟᱫᱤᱧᱟ᱾ ᱢᱟᱲᱟᱝ ᱡᱟᱦᱟᱱᱟᱜ ᱤᱧ ᱡᱚᱢᱟ, ᱤᱱᱟᱹ ᱛᱟᱭᱚᱢ ᱤᱧ ᱡᱤᱨᱟᱹᱣ ᱡᱚᱝᱟ᱾ ᱪᱮᱫ ᱮᱢ ᱡᱚᱢᱟ ᱠᱟᱠᱟ? ᱡᱟᱦᱟᱸ ᱜᱮ ᱢᱮᱱᱟᱜᱼᱟ, ᱤᱧ ᱫᱚ ᱚᱱᱟᱜᱤᱧ ᱡᱚᱢᱟ᱾ ᱚᱲᱟᱜ ᱨᱮᱢᱟ ᱥᱩᱫᱷᱩ ᱪᱟᱯᱲᱟ ᱰᱩᱢᱵᱩᱜ ᱜᱮ ᱢᱮᱱᱟᱜᱼᱟ᱾ ᱦᱳᱭ ᱠᱟᱠᱟ, ᱟᱨᱦᱚᱸ ᱟᱹᱞᱩ ᱢᱮᱥᱟ ᱥᱟᱹᱨᱩ, ᱟᱢᱲᱟ ᱢᱮᱥᱟ ᱞᱚᱴᱠᱚ ᱞᱚᱴᱚ ᱨᱟᱥᱮ ᱨᱟᱥᱮ ᱩᱛᱩ ᱢᱮᱱᱟᱜᱼᱟ ᱠᱟᱠᱟ᱾ ᱫᱮᱭᱳ, ᱟᱨ ᱪᱮᱫ ᱠᱚ ᱢᱮᱱᱟᱜᱼᱟ? ᱦᱳᱭ, ᱦᱳᱭ, ᱦᱳᱭ᱾ ᱢᱟ ᱠᱟᱠᱟ, ᱡᱚᱢ ᱢᱮ, ᱵᱷᱟᱹᱜᱤ ᱞᱮᱠᱟ ᱡᱚᱢ ᱢᱮ, ᱢᱚᱱ ᱠᱩᱥᱤ ᱡᱚᱢ ᱢᱮ᱾ ᱟᱢ ᱫᱚ ᱛᱤᱱᱟᱹᱜ ᱮᱢ ᱫᱟᱲᱮᱭᱟᱜᱼᱟ, ᱩᱱᱟᱹᱜ ᱜᱮ ᱡᱚᱢ ᱢᱮ᱾ ᱢᱟᱥᱮ, ᱛᱤᱱᱟᱹᱜ ᱫᱤᱱ ᱯᱚᱨᱮᱢ ᱦᱮᱡ ᱟᱠᱟᱱᱟ? ᱡᱟᱢ ᱡᱚᱢᱟ, ᱤᱱᱟᱹ ᱜᱮᱛᱚᱧ ᱡᱚᱢᱟ᱾ ᱪᱤᱠᱟᱹᱭᱮᱱᱟᱢ ᱠᱟᱠᱟ? ᱪᱤᱠᱟᱹ ᱦᱚᱸ ᱵᱟᱝᱟ᱾ ᱟᱨ ᱢᱤᱫ ᱠᱚᱬ ᱞᱟᱡ ᱵᱟᱝ ᱵᱤ ᱠᱟᱱ ᱛᱤᱧᱟ ᱛᱚ, ᱚᱱᱟ ᱠᱷᱟᱹᱛᱤᱨ ᱤᱧ ᱦᱮᱸᱠᱚᱜ ᱠᱮᱜᱼᱟ, ᱵᱩᱡᱷᱟᱹᱣ ᱠᱮᱜᱼᱟᱢ? ᱫᱮ ᱵᱟᱹᱦᱩ ᱭᱟ, ᱟᱨ ᱪᱮᱫ ᱠᱚ ᱢᱮᱱᱟᱜᱼᱟ ᱟᱹᱜᱩᱭ ᱵᱤᱱ᱾ ᱟᱨ ᱠᱟᱹᱴᱤᱡ ᱞᱤᱧ ᱡᱚᱢ ᱧᱚᱜᱟ᱾ ᱟᱨ ᱵᱤᱱ ᱡᱚᱢᱟ? ᱱᱤᱛᱚᱜ ᱫᱚ ᱚᱠᱟ ᱨᱮᱞᱤᱧ ᱧᱟᱢᱟ? ᱡᱩᱫᱤ ᱵᱤᱱ ᱡᱚᱢ ᱠᱷᱟᱱ, ᱱᱤᱛᱚᱜ ᱦᱩᱲᱩ ᱨᱚᱦᱚᱲ ᱠᱟᱛᱮᱫ, ᱦᱚᱞᱚᱝ ᱞᱚᱯᱚᱝ ᱠᱟᱛᱮᱫ ᱛᱮᱭᱟᱨ ᱦᱩᱭᱩᱜ ᱛᱤᱧᱟ᱾ ᱢᱚᱱᱮ ᱞᱮᱭᱟᱹᱧ ᱟᱹᱵᱤᱱᱟᱜ ᱚᱲᱟᱜ ᱨᱮ ᱢᱤᱫ ᱦᱟᱯᱛᱟᱧ ᱛᱟᱦᱮᱱᱟ ᱦᱩᱱᱟᱹᱝ᱾ ᱱᱚᱰᱮ ᱢᱟ ᱢᱤᱫ ᱵᱮᱲᱟ ᱡᱚᱢᱟᱜ ᱵᱟᱹᱧ ᱧᱟᱢ ᱞᱮᱜᱼᱟ᱾ ᱟᱹᱵᱤᱱ ᱚᱲᱟᱜ ᱨᱤᱧ ᱛᱟᱦᱮᱱᱟ ᱪᱤᱠᱟᱹᱛᱮ? ᱚᱱᱠᱟᱱ ᱠᱟᱛᱷᱟ ᱫᱚ ᱟᱞᱚᱢ ᱞᱟᱹᱭᱟ ᱠᱟᱠᱟ᱾ ᱮ ᱠᱟᱠᱟ, ᱟᱞᱚᱢ ᱪᱟᱞᱟᱜᱼᱟ ᱠᱟᱠᱟ᱾ ᱟᱲᱟᱜ ᱤᱧ ᱢᱮᱥᱮ, ᱱᱤᱭᱟᱹ ᱛᱮ ᱨᱮᱦᱚᱸ ᱡᱚᱢ ᱦᱚᱪᱚᱧ᱾ ᱵᱟᱝᱟ ᱠᱟᱠᱟ᱾